ᱥᱚᱸᱜᱮ ᱛᱮ ᱮᱠᱥᱤᱰᱮᱱᱴᱞᱤ ᱥᱮ ᱟᱱᱮᱠᱥᱤᱰᱮᱱᱴᱞᱤ ᱢᱤᱫ ᱵᱟᱨ ᱦᱚᱲ ᱡᱩᱣᱟᱹᱱ ᱠᱚᱲᱟ ᱠᱩᱲᱤ ᱠᱚ ᱱᱚᱣᱟ ᱫᱩᱨᱵᱤᱫᱷᱟ ᱛᱮᱠᱚ ᱵᱟᱹᱜᱤᱭᱟᱜ ᱠᱟᱱᱟ᱾ ᱟᱥᱟᱢ ᱯᱚᱱᱚᱛ ᱠᱳᱠᱲᱟᱡᱷᱟᱲ ᱡᱮᱞᱟ ᱜᱚᱥᱟᱭᱜᱟᱸᱣ ᱟᱥᱩ ᱦᱮᱰ ᱚᱯᱷᱤᱥ ᱨᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱜᱳᱞᱟᱜᱷᱟᱴ ᱡᱮᱞᱟ ᱯᱨᱮᱥᱤᱰᱮᱱᱴ ᱥᱚᱦᱤᱫ ᱜᱮᱭᱟᱱᱫᱤᱯ ᱢᱩᱨᱢᱩᱣᱟᱜ ᱫᱚᱥᱟᱨ ᱜᱩᱨ ᱢᱟᱦᱟ ᱠᱚ ᱢᱟᱱᱟᱣ ᱯᱟᱞᱟᱣ ᱠᱮᱫᱟ᱾ ᱦᱚᱞᱟ ᱚᱞ ᱥᱟᱱᱛᱟᱞ ᱥᱴᱩᱰᱮᱱᱴ ᱤᱭᱩᱱᱤᱭᱚᱱ ᱟᱥᱩ ᱜᱚᱥᱟᱭᱜᱟᱸᱣ ᱡᱮᱞᱟ ᱠᱚᱢᱤᱴᱤ ᱯᱨᱮᱥᱤᱰᱮᱱᱴ ᱢᱟᱱᱚᱛᱟᱱ ᱢᱚᱱᱚᱛᱳᱥ ᱢᱩᱨᱢᱩ ᱟᱥᱩᱣᱟᱜ ᱡᱷᱟᱱᱰᱤ ᱵᱟᱨᱟᱵᱟᱨᱤ ᱦᱤᱯᱤᱲ ᱠᱮᱫᱟ᱾ ᱯᱟᱨᱚᱢᱮᱱ 2021 ᱥᱟᱞᱮ ᱨᱮᱭᱟᱜ 12, 13 ᱟᱨ 14 ᱢᱟᱨᱪ ᱨᱮ ᱟᱥᱟᱢ ᱯᱚᱱᱚᱛ ᱜᱳᱞᱟᱜᱷᱟᱴ ᱡᱮᱞᱟ ᱨᱮᱭᱟᱜ ᱥᱚᱨᱩᱯᱟᱛᱷᱚᱨ ᱮᱵᱷᱮᱱ ᱛᱟᱨᱟᱥ ᱴᱟᱺᱰᱤ ᱨᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱟᱥᱩᱣᱟᱜ 13 ᱟᱱᱟᱜ ᱥᱮᱨᱢᱟᱠᱤᱭᱟᱹ ᱡᱚᱢᱮᱞᱟᱭ ᱨᱮ ᱠᱟᱹᱢᱤ ᱚᱠᱛᱮ ᱥᱚᱲᱚᱠ ᱵᱮᱜᱷᱚᱴᱚᱱ ᱛᱮ ᱩᱱᱤ ᱫᱚ ᱡᱤᱣᱤ ᱵᱟᱹᱛᱤ ᱤᱬᱤᱡ ᱠᱟᱱ ᱛᱟᱭᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱤᱵᱞᱟᱞ ᱴᱩᱰᱩ ᱵᱷᱮᱡᱟ ᱠᱚᱣᱟᱜ ᱨᱤᱯᱳᱨᱴ ᱵᱚᱱ ᱧᱮᱞ ᱞᱮᱜᱮ᱾ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱪᱮᱛᱟᱱ ᱞᱮᱵᱮᱞ ᱨᱮ ᱚᱠᱟᱴᱟᱜ ᱫᱚ ᱥᱮᱱᱴᱨᱟᱞ ᱞᱮᱵᱮᱞ ᱨᱮᱭᱟᱜ ᱦᱮᱰ ᱚᱯᱷᱤᱥ ᱨᱮ ᱟᱞᱮ ᱢᱤᱫ ᱠᱟᱨᱡᱚᱥᱩᱪᱤ ᱛᱟᱦᱮᱸ ᱠᱟᱱᱟ᱾ ᱟᱨ ᱥᱮᱛᱟᱜ ᱵᱮᱞᱟ ᱨᱮ ᱚᱠᱟᱴᱟᱜ ᱫᱚ ᱟᱵᱚ ᱪᱤᱲ ᱦᱤᱯᱤᱲ ᱛᱟᱦᱮᱸ ᱠᱟᱱᱟ ᱟᱨ ᱥᱚᱦᱤᱫ ᱜᱮᱭᱟᱱᱫᱤᱯ ᱢᱩᱨᱢᱩᱣᱟᱜ ᱧᱩᱛᱩᱢ ᱛᱮ ᱛᱤᱦᱤᱧ ᱪᱤᱲ ᱦᱤᱯᱤᱲ ᱦᱩᱭᱱᱟ᱾ ᱟᱨ ᱥᱟᱶ ᱥᱚᱸᱜᱮ ᱛᱮ ᱛᱤᱦᱤᱧ ᱱᱚᱣᱟ ᱩᱱᱤᱭᱟᱜ ᱚᱠᱟᱴᱟᱜ ᱫᱚ 2021 ᱥᱟᱞ ᱨᱮ 21 ᱛᱟᱹᱨᱤᱠᱷ ᱨᱮ ᱩᱱᱤᱭᱟᱜ ᱚᱠᱟᱴᱟᱜ ᱫᱩᱨᱜᱷᱚᱴᱚᱱᱟ ᱦᱩᱭ ᱞᱮᱱᱟ, ᱮᱠᱥᱤᱰᱮᱱᱴ, ᱟᱨ ᱚᱱᱟ ᱢᱤᱫ ᱮᱠᱥᱤᱰᱮᱱᱴ ᱛᱮ ᱩᱱᱤ ᱟᱭᱟᱜ ᱚᱠᱟᱴᱟᱜ ᱫᱚ ᱡᱤᱣᱤ ᱱᱟᱥᱟᱣ ᱞᱮᱱ ᱛᱟᱭᱟ᱾ ᱟᱨ ᱚᱱᱟ ᱡᱤᱣᱤ ᱱᱟᱥᱟᱣᱮᱱ ᱚᱠᱟᱴᱟᱜ ᱫᱚ ᱫᱤᱛᱤᱭᱚ ᱵᱟᱨᱠᱷᱤᱠ ᱥᱚᱦᱤᱫ ᱫᱤᱵᱚᱥ ᱦᱤᱥᱟᱹᱵ ᱛᱮ ᱛᱤᱦᱤᱧ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱱ ᱯᱨᱟᱠᱛᱚᱱ ᱚᱠᱚᱭ ᱠᱚᱠᱚ ᱛᱟᱦᱮᱸ ᱠᱟᱱ, ᱟᱵᱚᱨᱮᱱ ᱢᱤᱫ ᱚᱠᱛᱮ ᱨᱮ ᱜᱟᱹᱠᱷᱩᱲ ᱠᱚ ᱟᱹᱭᱩᱨ ᱞᱮᱫ ᱥᱟᱱᱟᱢ ᱥᱟᱶᱛᱟ ᱯᱟᱹᱴᱷᱩᱣᱟᱹ ᱥᱟᱶᱛᱟ, ᱩᱱᱠᱩ ᱯᱨᱮᱥᱤᱰᱮᱱᱴ, ᱵᱷᱟᱭᱤᱥ ᱯᱨᱮᱥᱤᱰᱮᱱᱴ ᱥᱟᱶ ᱥᱚᱸᱜᱮ ᱛᱮ ᱟᱵᱚᱨᱮᱱ ᱨᱤᱢᱟᱱ ᱥᱚᱨᱮᱱ ᱫᱟᱫᱟ ᱥᱟᱶ ᱥᱚᱸᱜᱮ ᱛᱮ ᱟᱵᱚ ᱛᱤᱱᱟᱹᱜ ᱚᱨᱜᱟᱱᱟᱭᱡᱤᱝ ᱥᱮᱠᱨᱮᱴᱟᱨᱤ ᱚᱱᱠᱟ ᱠᱚ ᱢᱤᱢᱤᱫ ᱢᱤᱢᱤᱫ ᱛᱷᱚᱠ ᱛᱷᱚᱠ ᱨᱮᱱ ᱦᱩᱫᱟᱹ ᱦᱩᱫᱟᱹ ᱨᱮᱱ ᱠᱚ ᱛᱟᱦᱮᱸ ᱠᱟᱱᱟ᱾ ᱟᱨ ᱥᱟᱶ ᱥᱚᱸᱜᱮ ᱛᱮ ᱩᱫᱟᱞᱜᱩᱲᱤ ᱠᱷᱚᱱ ᱜᱚᱥᱟᱭᱜᱟᱸᱣ ᱫᱷᱟᱹᱵᱤᱡ ᱢᱤᱢᱤᱫ ᱡᱤᱞᱟᱹ ᱨᱮᱱ ᱯᱨᱮᱥᱤᱰᱮᱱᱴ ᱥᱮᱠᱨᱮᱴᱟᱨᱤ ᱠᱚ ᱟᱨ ᱥᱟᱶ ᱟᱧᱪᱚᱞᱤᱠ ᱨᱮᱱ ᱯᱨᱮᱥᱤᱰᱮᱱᱴ ᱥᱮᱠᱨᱮᱴᱟᱨᱤ ᱠᱚ ᱦᱚᱛᱮᱛᱮ ᱛᱤᱦᱤᱧ ᱩᱱᱤᱭᱟᱜ ᱥᱚᱦᱤᱫ ᱜᱮᱭᱟᱱᱫᱤᱯ ᱢᱩᱨᱢᱩᱣᱟᱜ ᱚᱠᱟᱴᱟᱜ ᱥᱨᱚᱫᱷᱟᱧᱡᱚᱞᱤ, ᱚᱱᱟ ᱥᱨᱚᱫᱷᱟᱧᱡᱚᱞᱤ ᱟᱞᱮ ᱞᱮ ᱢᱟᱱᱟᱣ ᱠᱮᱫᱟ᱾ ᱟᱨ ᱥᱟᱶ ᱥᱚᱸᱜᱮ ᱛᱮ ᱢᱤᱫ ᱵᱟᱨ ᱠᱟᱛᱷᱟ ᱱᱚᱣᱟ ᱨᱮᱞᱮ ᱟᱞᱮ ᱞᱮ ᱛᱩᱝᱜᱤ ᱠᱮᱫᱟ ᱥᱮᱞᱮ ᱜᱟᱯᱟᱞᱢᱟᱨᱟᱣ ᱛᱚᱨᱟ ᱠᱮᱫᱟ ᱡᱮ ᱫᱟᱨᱟᱭ ᱠᱟᱱ ᱫᱤᱱ ᱨᱮ ᱪᱮᱫ ᱪᱮᱫ ᱠᱟᱹᱢᱤ ᱦᱚᱨᱟ ᱟᱵᱚ ᱵᱚᱱ ᱦᱟᱛᱟᱣ ᱠᱮᱭᱟ᱾ ᱚᱱᱟ ᱵᱤᱥᱚᱭ ᱨᱮ ᱢᱟᱲᱟᱝ ᱢᱤᱫᱴᱮᱱ ᱠᱟᱨᱡᱚᱥᱩᱪᱤ ᱦᱩᱭᱱᱟ ᱡᱮ ᱚᱠᱟᱴᱟᱜ ᱫᱚ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱛᱮᱦᱮᱧᱟᱜ ᱛᱟᱹᱨᱤᱠᱷ ᱨᱮ ᱡᱮ ᱥᱮᱱᱴᱨᱟᱞ ᱞᱮᱵᱮᱞ ᱨᱮ ᱚᱠᱟᱴᱟᱜ ᱫᱚ ᱚᱠᱟᱴᱟᱜ ᱴᱤᱢ ᱢᱤᱫᱴᱮᱱ ᱵᱟᱹᱱᱩᱜ ᱥᱮ ᱚᱠᱟᱴᱟᱜ ᱴᱤᱢ ᱢᱚᱡᱽ ᱛᱮ ᱵᱟᱝ ᱵᱟᱸᱫᱷᱟᱣ ᱟᱠᱟᱱ, ᱚᱱᱟ ᱦᱤᱡᱩᱜ ᱠᱟᱱ 26 ᱛᱟᱹᱨᱤᱠᱷ ᱛᱟᱭᱱᱚᱢ ᱚᱠᱚᱭᱴᱟᱜ ᱫᱚ ᱚᱸᱰᱮᱱ ᱱᱚᱣᱟ ᱚᱠᱟᱴᱟᱜ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱨᱮᱱ ᱛᱤᱱᱟᱹᱜ ᱮᱰᱵᱟᱭᱡᱟᱨ ᱠᱚᱠᱚ ᱛᱟᱦᱮᱸ ᱠᱟᱱᱟ, ᱛᱤᱱᱟᱹᱜ ᱥᱚᱥᱚᱞᱦᱟ ᱢᱟᱦᱟᱥᱚᱭ ᱠᱚᱠᱚ ᱛᱟᱦᱮᱸ ᱠᱟᱱᱟ, ᱩᱱᱠᱩᱣᱟᱜ ᱱᱮᱛᱨᱤᱛᱛᱚ ᱛᱮ ᱦᱤᱡᱩᱜ ᱠᱟᱱ ᱫᱤᱱ ᱨᱮ ᱥᱚᱠᱛᱤᱥᱟᱞᱤ ᱢᱤᱫᱴᱮᱱ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱭᱟᱜ ᱢᱤᱫᱴᱮᱱ ᱴᱤᱢ ᱵᱮᱱᱟᱜᱼᱟ᱾ ᱟᱨ ᱤᱱᱟᱹ ᱥᱟᱶ ᱥᱚᱸᱜᱮ ᱛᱮ ᱫᱟᱨᱟᱭ ᱠᱟᱱ ᱥᱟᱱᱟᱢ ᱥᱟᱶᱛᱟ ᱯᱟᱹᱴᱷᱩᱣᱟᱹ ᱥᱟᱶᱛᱟ 26 ᱢᱟᱨᱪ ᱢᱮᱛᱟᱜ ᱢᱮ, 2005 ᱨᱮ 26 ᱢᱟᱨᱪ ᱛᱟᱹᱨᱤᱠᱷ ᱨᱮ ᱚᱠᱟᱴᱟᱜ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱜᱚᱴᱷᱚᱱ ᱞᱮᱱ, ᱟᱨ ᱚᱱᱟᱜᱮ ᱫᱟᱨᱟᱭ ᱠᱟᱱ ᱫᱤᱱ ᱨᱮ 26 ᱢᱟᱨᱪ ᱛᱟᱹᱨᱤᱠᱷ ᱚᱱᱟ ᱵᱚᱸᱜᱟᱭᱜᱟᱸᱣ ᱰᱤᱥᱴᱨᱤᱠᱴ ᱨᱮ ᱟᱵᱚ ᱚᱱᱟ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱡᱟᱱᱟᱢ ᱢᱟᱦᱟ ᱟᱵᱚ ᱵᱚᱱ ᱢᱟᱱᱟᱣᱟ᱾ ᱟᱨ ᱥᱟᱶ ᱥᱚᱸᱜᱮ ᱛᱮ ᱚᱠᱟᱴᱟᱜ ᱫᱚ ᱟᱯᱮ ᱯᱮ ᱵᱟᱰᱟᱭ ᱜᱮᱭᱟ, 1996 2014 ᱨᱮ ᱟᱵᱚ ᱥᱟᱱᱛᱟᱞ ᱠᱚ ᱪᱮᱛᱟᱱ ᱨᱮ ᱚᱠᱟᱴᱟᱜ ᱫᱩᱨᱞᱟᱹᱭ ᱦᱩᱭ ᱞᱮᱱ, ᱚᱱᱟ ᱫᱩᱨᱞᱟᱹᱭ ᱠᱚᱣᱟᱜ ᱚᱠᱟᱴᱟᱜ ᱫᱤᱱᱟᱹᱥᱟ ᱢᱟᱦᱟ ᱥᱮ ᱢᱤᱫᱴᱮᱱ ᱵᱞᱮᱠ ᱰᱮ ᱞᱮᱠᱟᱛᱮ ᱟᱵᱚ ᱵᱚᱱ ᱢᱟᱱᱟᱣ ᱟᱹᱜᱩᱭᱮᱫ ᱠᱟᱱ ᱫᱟᱨᱟᱭ ᱠᱟᱱ ᱫᱤᱱ 15 ᱢᱮ ᱛᱟᱹᱨᱤᱠᱷ ᱨᱮ ᱱᱚᱣᱟ ᱜᱚᱸᱥᱟᱭᱜᱟᱸᱣ ᱡᱤᱞᱟᱹ ᱨᱮ ᱦᱩᱭᱩᱜᱼᱟ᱾ ᱟᱨ ᱥᱟᱶ ᱥᱚᱸᱜᱮ ᱛᱮ ᱚᱠᱟᱴᱟᱜ ᱫᱚ ᱨᱟᱱᱟᱡᱩᱴ ᱢᱟᱦᱟ ᱵᱚᱱ ᱢᱮᱛᱟᱜ ᱥᱮ ᱦᱩᱞ ᱫᱤᱵᱚᱥ ᱵᱚᱱ ᱢᱮᱛᱟᱜ, ᱚᱠᱟᱴᱟᱜ ᱫᱚ ᱥᱤᱫᱟᱹ ᱠᱟᱹᱱᱦᱩ ᱧᱩᱛᱩᱢ ᱛᱮ ᱚᱠᱟᱴᱟᱜ ᱢᱤᱫᱴᱮᱱ ᱯᱚᱨᱚᱵᱽ ᱥᱮ ᱢᱤᱫᱴᱮᱱ ᱚᱱᱠᱟᱱᱟᱜ ᱠᱟᱨᱡᱚᱥᱩᱪᱤ ᱵᱚᱱ ᱫᱚᱦᱚ ᱟᱹᱜᱩᱭᱮᱫ ᱠᱟᱱ ᱫᱟᱨᱟᱭ ᱠᱟᱱ ᱫᱤᱱ ᱨᱮ ᱚᱠᱟᱴᱟᱜ ᱠᱚᱠᱲᱟᱡᱷᱟᱲ ᱡᱤᱞᱟᱹ ᱨᱮᱭᱟᱜ ᱰᱤᱥᱴᱨᱤᱠᱴ ᱨᱮ ᱚᱱᱟ ᱢᱟᱱᱟᱜᱼᱟ᱾ ᱟᱨ ᱤᱱᱟᱹ ᱥᱟᱶ ᱥᱚᱸᱜᱮ ᱛᱮ ᱯᱚᱨᱚᱵᱚᱨᱛᱤ ᱫᱤᱱ ᱨᱮ ᱟᱨᱦᱚᱸ ᱱᱚᱣᱟ ᱠᱚ ᱪᱮᱛᱟᱱ ᱨᱮ ᱜᱟᱯᱟᱞᱢᱟᱨᱟᱣ ᱦᱩᱭᱩᱜ ᱠᱟᱛᱮᱫ ᱟᱵᱚ ᱛᱤᱦᱤᱧ ᱟᱥᱟᱢ ᱫᱤᱥᱚᱢ ᱨᱮ ᱜᱤᱨᱟᱹᱵᱟᱹᱥᱤ ᱠᱟᱱ ᱥᱟᱱᱛᱟᱞ ᱠᱚ ᱚᱠᱟᱴᱟᱜ ᱦᱚᱠ ᱟᱨ ᱟᱹᱭᱫᱟᱹᱨᱤ ᱠᱷᱚᱱ ᱟᱵᱚ ᱵᱚᱱ ᱵᱚᱧᱪᱤᱛ ᱠᱟᱱ ᱥᱟᱶ ᱥᱚᱸᱜᱮ ᱛᱮ ᱟᱵᱚᱣᱟᱜ ᱟᱭᱰᱮᱱᱴᱤᱴᱤ ᱚᱠᱟᱴᱟᱜ ᱠᱨᱟᱭᱥᱤᱥ ᱨᱮ ᱯᱟᱲᱟᱣ ᱠᱟᱱ, ᱛᱤᱦᱤᱧ ᱵᱚᱱ ᱵᱟᱰᱟᱭ ᱠᱮᱭᱟ ᱡᱮ ᱟᱵᱚ ᱟᱥᱟᱢ ᱫᱤᱥᱚᱢ ᱨᱮ ᱪᱟᱭ ᱡᱚᱱᱚᱜᱳᱥᱴᱤ ᱞᱮᱠᱟᱛᱮ ᱛᱤᱦᱤᱧ ᱠᱚ ᱪᱷᱟᱹᱴᱭᱟᱹᱨ ᱵᱚᱱ ᱥᱮᱠᱚ ᱢᱮᱛᱟ ᱵᱚᱱ ᱠᱟᱱ, ᱚᱱᱟ ᱟᱥᱟᱢ ᱥᱚᱨᱠᱟᱨ ᱪᱮᱫ ᱞᱮᱠᱟ ᱛᱮᱵᱚᱱ ᱵᱩᱡᱷᱟᱹᱣ ᱦᱚᱪᱚ ᱫᱟᱲᱮ ᱠᱮᱭᱟ, ᱚᱱᱟ ᱠᱚ ᱫᱤᱱ ᱨᱮ, ᱦᱤᱡᱩᱜ ᱠᱟᱱ ᱫᱤᱱ ᱨᱮ ᱚᱱᱟ ᱠᱚ ᱠᱟᱨᱡᱚᱥᱩᱪᱤ ᱥᱟᱞᱟᱜ ᱥᱟᱹᱨᱤᱜᱮ ᱟᱵᱚ ᱩᱱᱠᱩ ᱨᱟᱹᱥᱠᱟᱹ ᱵᱚᱱ ᱟᱹᱭᱠᱟᱹᱣᱮᱫ ᱠᱟᱱᱟ ᱡᱮ ᱩᱫᱟᱞᱜᱩᱲᱤ ᱠᱷᱚᱱ ᱥᱮ ᱜᱚᱴᱟ ᱟᱥᱟᱢ ᱨᱮᱜᱮ ᱟᱵᱚ ᱵᱚᱱ ᱵᱟᱰᱟᱭ ᱠᱮᱭᱟ ᱡᱮ ᱛᱤᱦᱤᱧ ᱟᱥᱟᱢ ᱫᱤᱥᱚᱢ ᱨᱮ ᱥᱟᱱᱛᱟᱞ ᱠᱚ ᱦᱚᱭᱛᱳ ᱚᱞᱚᱜ ᱯᱟᱲᱦᱟᱜ ᱵᱟᱝ ᱠᱷᱟᱹᱛᱤᱨ ᱛᱮ ᱟᱭᱢᱟ ᱜᱟᱱ ᱚᱠᱛᱮ ᱨᱮ ᱟᱵᱚ ᱵᱚᱱ ᱰᱚᱢᱤᱱᱮᱴ ᱦᱚᱪᱚ ᱟᱠᱟᱱᱟ ᱟᱨ ᱵᱚᱱ ᱱᱤᱥᱲᱟᱹᱣ ᱦᱚᱪᱚ ᱟᱠᱟᱱᱟ᱾ ᱟᱥ ᱵᱚᱱ ᱫᱚᱦᱚᱭᱮᱫᱟ ᱡᱮ ᱛᱤᱱᱟᱹᱜ ᱢᱮᱴᱨᱤᱠ ᱟᱨ ᱦᱟᱭᱟᱨ ᱥᱮᱠᱮᱱᱰᱟᱨᱤ ᱵᱤᱰᱟᱹᱣ ᱠᱚ ᱚᱞᱮᱫ ᱠᱟᱱ, ᱟᱞᱮ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱥᱮᱫ ᱠᱷᱚᱱ ᱩᱱᱠᱩ ᱦᱩᱞᱟᱹᱥ ᱡᱚᱦᱟᱨ ᱞᱮ ᱪᱟᱞ ᱟᱠᱚ ᱠᱟᱱᱟ᱾ ᱦᱤᱡᱩᱜ ᱠᱟᱱ ᱫᱤᱱ ᱨᱮ ᱡᱟᱛᱮ ᱢᱚᱡᱽ ᱟᱨ ᱟᱥᱟᱢ ᱫᱤᱥᱚᱢ ᱡᱚᱱᱚᱜᱳᱥᱴᱤ ᱟᱵᱚᱣᱟᱜ ᱠᱚ ᱱᱮᱛᱨᱤᱛᱛᱚ ᱫᱟᱲᱮᱭᱟᱜ ᱟᱨ ᱦᱤᱡᱩᱜ ᱠᱟᱱ ᱫᱤᱱ ᱨᱮ ᱩᱱᱠᱩ ᱛᱤᱱᱟᱹᱜ ᱯᱟᱹᱴᱷᱩᱣᱟᱹ ᱠᱩᱲᱤ ᱠᱚᱲᱟ ᱠᱚ ᱵᱤᱰᱟᱹᱣ ᱠᱚ ᱚᱞᱮᱫ ᱠᱟᱱᱟ, ᱩᱱᱠᱩ ᱠᱚᱵᱚᱱ ᱟᱛᱟᱝ ᱫᱟᱨᱟᱢ ᱠᱚᱣᱟ ᱟᱨ ᱟᱛᱟᱝ ᱫᱟᱨᱟᱢ ᱥᱮᱫ ᱛᱮ ᱟᱵᱚᱣᱟᱜ ᱛᱷᱚᱠ ᱛᱷᱚᱠ ᱨᱮ ᱡᱤᱞᱟᱹ ᱡᱤᱞᱟᱹ ᱨᱮ ᱩᱱᱠᱩ ᱠᱮᱨᱤᱭᱟᱨ ᱠᱟᱣᱩᱱᱥᱤᱞᱤᱝ ᱦᱩᱭᱩᱜ ᱠᱟᱱ ᱛᱟᱵᱚᱱᱟ᱾ ᱟᱨ ᱩᱱᱠᱩ ᱠᱟᱣᱩᱱᱥᱤᱞᱤᱝ ᱥᱮᱫ ᱛᱮ ᱛᱮᱦᱮᱧ ᱟᱵᱚ ᱚᱠᱟᱴᱟᱜ ᱞᱮᱠᱟᱛᱮ ᱩᱱᱠᱩ ᱵᱚᱱ ᱞᱟᱦᱟ ᱦᱚᱪᱚ ᱫᱟᱲᱮ ᱠᱮᱠᱚᱣᱟ ᱟᱨ ᱦᱤᱡᱩᱜ ᱠᱟᱱ ᱫᱤᱱ ᱨᱮ ᱟᱵᱚᱣᱟᱜ ᱡᱚᱱᱚᱜᱳᱥᱴᱤ ᱪᱮᱫ ᱞᱮᱠᱟ ᱠᱚ ᱱᱮᱛᱨᱤᱛᱛᱚ ᱫᱟᱲᱮᱭᱟᱜᱼᱟ, ᱚᱱᱟ ᱵᱤᱥᱚᱭ ᱛᱮ ᱟᱞᱮ ᱩᱱᱠᱩ ᱠᱚ ᱥᱟᱞᱟᱜ ᱛᱮ ᱦᱚᱭᱛᱳ ᱞᱮ ᱫᱩᱲᱩᱵᱼᱟ ᱥᱮ ᱱᱚᱣᱟ ᱢᱤᱫᱴᱮᱱ ᱟᱛᱟᱝ ᱫᱟᱨᱟᱢ ᱯᱨᱳᱜᱨᱟᱢ ᱨᱮᱜᱮ ᱥᱮ ᱯᱷᱮᱞᱤᱥᱤᱴᱮᱥᱚᱱ ᱫᱚᱦᱚ ᱠᱟᱛᱮ ᱱᱩᱠᱩ ᱠᱚ ᱥᱟᱞᱟᱜ ᱢᱤᱫᱴᱮᱱ ᱠᱟᱣᱩᱱᱥᱤᱞᱤᱝ ᱞᱮ ᱫᱚᱦᱚᱭᱟ᱾ ᱟᱨ ᱛᱤᱦᱤᱧ ᱱᱤᱛᱚᱜ ᱚᱠᱟᱴᱟᱜ ᱦᱚᱞᱟ ᱠᱷᱚᱱ ᱚᱠᱟᱴᱟᱜ ᱮᱠᱡᱟᱢ ᱥᱩᱨᱩ ᱟᱠᱟᱱ, ᱚᱱᱟ ᱮᱠᱡᱟᱢ ᱨᱮ ᱟᱞᱮ ᱡᱚᱛᱚ ᱠᱚᱞᱮ ᱟᱛᱟᱝ ᱫᱟᱨᱟᱢᱮᱫ ᱠᱚᱣᱟ ᱟᱨ ᱦᱩᱞᱟᱹᱥ ᱨᱟᱹᱥᱠᱟᱹ ᱡᱚᱦᱟᱨ ᱞᱮ ᱪᱟᱞ ᱟᱠᱚ ᱠᱟᱱᱟ᱾